आप बता दीजिए। मैं तो यही ग्राउंड से स्टार्ट किया था, फिर उसके बाद मैं बैंगलोर गया, बैंगलोर एकेडमी में था, फिर बैंगलोर सॉकर गैलेक्सी खेला, फिर मैं इंडियन एरोज़। ᱯᱟᱨᱟᱵᱽ ᱪᱮᱫ ᱞᱮᱠᱟ ᱞᱮ ᱢᱟᱱᱟᱣ ᱠᱮᱜᱼᱟ? ᱢᱮᱱ ᱧᱚᱜ ᱟᱠᱚ ᱢᱮ ᱢᱟ᱾ ᱯᱟᱨᱟᱵᱽ ᱫᱚ ᱟᱹᱰᱤ ᱵᱮᱥ ᱞᱮ ᱢᱟᱱᱟᱣ ᱠᱮᱜᱼᱟ ᱵᱟᱹᱵᱩ, ᱟᱯᱮ ᱜᱮ ᱪᱮᱫ ᱞᱮᱠᱟ ᱯᱮ ᱢᱟᱱᱟᱣᱮᱜᱼᱟ ᱱᱟᱦᱟᱜ? ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱥᱟᱹᱜᱩᱱ ᱜᱚᱢᱦᱟ ᱯᱟᱨᱟᱵᱽ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱦᱟᱜ ᱛᱟᱵᱚᱱ ᱟᱞᱮ ᱟᱹᱛᱩ ᱜᱚᱰᱟ ᱨᱮ ᱢᱤᱱᱟᱹᱧᱟ᱾ ᱯᱨᱮᱠᱴᱤᱥ ᱵᱟᱲᱟ ᱠᱚᱫᱚ ᱯᱩᱨᱟᱹ ᱠᱚᱢᱯᱞᱤᱴ ᱮᱱᱟ ᱟᱨ ᱟᱹᱰᱤ ᱦᱟᱨᱰ ᱯᱨᱮᱠᱴᱤᱥ ᱦᱩᱭᱱᱟ ᱛᱟᱵᱚᱱ ᱛᱮᱦᱮᱧ ᱫᱚ, ᱡᱟᱦᱟᱱᱟᱜ ᱫᱚ ᱡᱟᱦᱟᱱᱟᱜ ᱜᱮ᱾ ᱟᱨ ᱟᱞᱮ ᱟᱹᱛᱩ ᱠᱷᱚᱱᱟᱜ ᱫᱚ ᱱᱟᱦᱟᱜ ᱛᱮᱦᱮᱧ ᱫᱚ ᱤᱧ ᱮᱠᱞᱟ ᱜᱤᱧ ᱦᱮᱡ ᱟᱠᱟᱱᱟ᱾ ᱟᱨ ᱟᱞᱮ ᱟᱹᱛᱩ ᱨᱮᱱ ᱠᱚᱲᱟ ᱠᱚᱢᱟ ᱛᱮᱦᱮᱧ ᱜᱚᱢᱦᱟ ᱦᱤᱥᱟᱹᱵ ᱛᱮ ᱯᱟᱞᱮᱫ ᱵᱟᱠᱚ ᱦᱮᱡ ᱞᱮᱱᱟ᱾ ᱟᱨ ᱟᱞᱮ ᱟᱹᱛᱩ ᱨᱮᱱ ᱠᱚᱲᱟ ᱠᱚᱢᱟ ᱥᱮᱛᱟᱜ ᱵᱮᱲᱟ ᱚᱱᱠᱟ ᱵᱟᱠᱚ ᱦᱤᱡᱩᱜᱼᱟ ᱛᱟᱵᱚᱱ, ᱮᱱᱠᱷᱟᱱ ᱟᱹᱭᱩᱵ ᱵᱮᱲᱟ ᱜᱮ ᱡᱟᱹᱥᱛᱤ ᱫᱚᱠᱚ ᱦᱤᱡᱩᱜᱼᱟ᱾ ᱟᱫᱚ ᱟᱞᱮ ᱟᱹᱛᱩ ᱥᱩᱨ ᱨᱤᱱᱤᱡ ᱢᱤᱫᱴᱟᱝ ᱡᱚᱴᱟᱣ ᱠᱚᱲᱟ ᱯᱷᱳᱱ ᱟᱫᱤᱧ ᱛᱟᱦᱮᱸᱫ, ᱟᱫᱚ ᱩᱱᱤ ᱥᱟᱞᱟᱜ ᱜᱮ ᱵᱟᱨ ᱦᱚᱲ ᱢᱮᱥᱟ ᱠᱟᱛᱮ ᱯᱨᱮᱠᱴᱤᱥ ᱠᱮᱜᱼᱟ ᱞᱤᱧ᱾ ᱟᱨ ᱛᱮᱦᱮᱧ ᱫᱚ ᱡᱟᱦᱟᱱᱟᱜ ᱫᱚ ᱡᱟᱦᱟᱱᱟᱜ ᱜᱮ ᱛᱟᱵᱚᱱ ᱟᱹᱰᱤ ᱦᱟᱨᱰ ᱯᱨᱮᱠᱴᱤᱥ ᱦᱩᱭᱱᱟ᱾ ᱟᱨ ᱚᱱᱠᱟ ᱫᱟᱠᱟ ᱨᱮᱸᱜᱮᱡ ᱤᱧ ᱠᱟᱱᱟ, ᱱᱤᱛᱚᱜ ᱚᱲᱟᱜ ᱤᱧ ᱥᱮᱱ ᱟᱠᱟᱱ ᱠᱷᱟᱱ 1 ᱠᱤᱞᱳ ᱡᱤᱞ ᱫᱚ ᱮᱠᱞᱟ ᱛᱮᱜᱮᱧ ᱡᱚᱢ ᱪᱟᱵᱟᱭᱟ᱾ ᱟᱨ ᱛᱮᱦᱮᱧ ᱢᱟ ᱱᱟᱦᱟᱜ ᱜᱚᱢᱦᱟ ᱠᱟᱱᱟ ᱛᱟᱵᱚᱱ, ᱡᱤᱞ ᱠᱚ ᱱᱟᱦᱟᱜ ᱠᱚ, ᱡᱤᱞ ᱞᱮ ᱟᱹᱜᱩ ᱟᱠᱟᱫ᱾ ᱟᱨ ᱚᱲᱟᱜ ᱨᱮᱱ ᱥᱤᱢ ᱜᱮ ᱛᱟᱵᱚᱱ ᱩᱱᱟᱹᱜ ᱰᱷᱮᱨ ᱢᱮᱱᱟᱜ ᱠᱚᱫᱚ, ᱮᱱᱠᱷᱟᱱ ᱜᱚᱡ ᱟᱠᱟᱫ ᱠᱚᱣᱟ᱾ ᱮᱱᱟᱝ ᱥᱮᱛᱟᱜ ᱯᱨᱮᱠᱴᱤᱥ ᱦᱤᱡᱩᱜ ᱡᱚᱠᱷᱚᱱ ᱤᱧ ᱵᱟᱵᱟᱧ ᱢᱮᱛᱟᱭ ᱠᱟᱱᱟ, ᱦᱳᱭ, ᱚᱲᱟᱜ ᱨᱤᱧ ᱢᱮᱛᱟᱫ ᱠᱚᱣᱟ ᱛᱟᱵᱚᱱ, ᱤᱥᱤᱱ ᱦᱟᱛᱟᱲ ᱠᱟᱜ ᱯᱮ ᱱᱟᱦᱟᱜ᱾ ᱟᱫᱚ ᱤᱥᱤᱱ ᱦᱟᱛᱟᱲ ᱠᱟᱜ ᱠᱚ ᱯᱟᱞᱮᱱ᱾ ᱟᱫᱚ ᱱᱤᱛᱚᱜ ᱥᱮᱱ ᱟᱠᱟᱱ ᱠᱷᱟᱱ ᱫᱚ 1 ᱠᱤᱞᱳ ᱡᱤᱞ ᱫᱚ ᱱᱟᱦᱟᱜ ᱮᱠᱞᱟ ᱛᱮᱜᱮᱧ ᱡᱚᱢᱟ᱾ ᱟᱨ ᱟᱞᱮ ᱢᱟ ᱦᱚᱲ ᱦᱚᱸᱞᱮ ᱠᱚᱢ ᱜᱮᱭᱟ ᱛᱟᱵᱚᱱ, ᱡᱤᱞ ᱦᱚᱸ ᱰᱷᱮᱨ ᱰᱷᱮᱨ ᱜᱮ ᱱᱟᱦᱟᱜ ᱞᱮ ᱦᱩᱭᱩᱜᱼᱟ᱾ ᱟᱨ ᱩᱱᱤ ᱡᱚᱴᱟᱣ ᱠᱚᱲᱟ ᱫᱚ ᱱᱟᱦᱟᱜ ᱱᱩᱜᱼᱩᱭ ᱱᱩᱭ ᱥᱟᱞᱟᱜ ᱜᱮ ᱟᱹᱞᱤᱧ ᱫᱚ ᱯᱨᱮᱠᱴᱤᱥ ᱠᱮᱜᱼᱟ ᱞᱤᱧ ᱛᱮᱦᱮᱧ᱾ ᱟᱨ ᱱᱩᱭ ᱠᱚᱲᱟ ᱫᱚ ᱱᱟᱦᱟᱜ ᱵᱟᱝᱞᱳᱨ ᱯᱷᱩᱴᱵᱚᱞ ᱮᱠᱟᱰᱮᱢᱤ ᱨᱮ ᱢᱟᱲᱟᱝ ᱫᱚᱭ ᱛᱟᱦᱮᱸ ᱞᱮᱱᱟ ᱛᱟᱦᱮᱸᱫ᱾ ᱟᱫᱚ ᱱᱤᱛᱚᱜ ᱫᱚ ᱚᱲᱟᱜ ᱮ ᱦᱮᱡ ᱟᱠᱟᱱᱟ, ᱟᱡ ᱦᱚᱸ ᱤᱱᱡᱩᱨᱤ ᱠᱷᱟᱹᱛᱤᱨ ᱛᱮ ᱱᱟᱦᱟᱜ ᱱᱤᱛᱚᱜ ᱫᱚ ᱚᱲᱟᱜ ᱨᱮᱜᱮ ᱢᱮᱱᱟᱭᱟ᱾ ᱟᱫᱚ ᱤᱱᱡᱩᱨᱤ ᱠᱚ ᱵᱮᱥ ᱵᱟᱲᱟ ᱠᱟᱛᱮ ᱱᱤᱛᱚᱜ ᱫᱚ ᱜᱚᱰᱟ ᱯᱨᱮᱠᱴᱤᱥ ᱱᱟᱦᱟᱜ ᱛᱮᱦᱮᱧ ᱮ ᱦᱮᱡ ᱟᱠᱟᱱᱟ᱾ और ब्रो बोलिए, आज हमारा गांव में प्रैक्टिस करके कैसा लगा? बहुत अच्छा लगा। और ये हमारे बड़े भाई है, सीनियर है, और इनके साथ प्रैक्टिस करके बहुत अच्छा लगा। अभी रिसेंटली डुरंड कप खेल के आए, और हमारा डिस्ट्रिक्ट का जो एक साधु का जादू जो है इनका, बड़ा प्लेयर है हमारा, और ये बड़ा भाई है हमारा, सीनियर है। और आप पहले कहाँ में थे और कहाँ में खेलते थे आप, थोड़ा बता दीजिए। मैं तो यही ग्राउंड से स्टार्ट किया था, फिर उसके बाद मैं बैंगलोर गया, बैंगलोर एकेडमी में था, फिर बैंगलोर सॉकर गैलेक्सी खेला। अच्छा। फिर मैं इंडियन एरोज़ कैंप में था, इंडियन अंडर 19 कैंप में था, फिर उसके बाद कोलकाता गैलेक्सी टॉलीगंज खेला। तो फिर उसके बाद फिर इंजरी के बाद अभी मैं इंजरी रिकवर करने के लिए ओडिशा फिर रिटर्न आया हूँ। फिर इंजरी के बाद फिर से मैं बैंगलोर जाने वाला हूँ। ठीक है, अच्छा से खेलो। और आपका एज कितना है? 19 ईयर्स। अच्छा, आपका पोजीशन अभी कहाँ? मैं विंग बैक खेलता हूँ और विंगर खेलता हूँ। अच्छा, ठीक है। अब कल से और भी आएगा ना प्रैक्टिस? हाँ, और डेली आएंगे ना? डेली प्रैक्टिस करेंगे। और इनके साथ बहुत एंजॉय किया आज मैं प्रैक्टिस करके, बहुत अच्छा लगा। Thank you. कल भी प्रैक्टिस करेंगे। आज तो बहुत हार्ड प्रैक्टिस किया फर्स्ट टाइम। ᱟᱨ ᱛᱮᱦᱮᱧ ᱫᱚ ᱱᱟᱜ ᱛᱟᱵᱚᱱ ᱟᱹᱰᱤ ᱠᱮᱴᱮᱡ ᱦᱟᱨᱰ ᱤᱧ ᱯᱨᱮᱠᱴᱤᱥ ᱠᱮᱜᱼᱟ᱾ ᱱᱩᱭ ᱟᱠᱚ ᱵᱟᱝᱜᱟᱞᱳᱨ ᱯᱷᱩᱴᱵᱚᱞ ᱮᱠᱟᱰᱮᱢᱤ ᱨᱮ ᱛᱟᱦᱮᱸ ᱞᱮᱱᱟ ᱪᱮ, ᱮᱱᱠᱷᱟᱱ ᱚᱸᱰᱮᱱᱟᱜ ᱯᱨᱮᱠᱴᱤᱥ ᱠᱚ ᱠᱟᱹᱴᱤᱡ ᱞᱟᱹᱭ ᱵᱟᱲᱟ ᱧᱚᱜ ᱠᱮᱜᱼᱟ᱾ ᱟᱫᱚ ᱟᱹᱰᱤ ᱠᱮᱴᱮᱡ ᱞᱤᱧ ᱯᱨᱮᱠᱴᱤᱥ ᱠᱮᱜᱼᱟ ᱟᱹᱞᱤᱧ ᱵᱟᱨ ᱦᱚᱲ ᱛᱮᱜᱮ, ᱠᱚᱱ ᱠᱚᱨᱮ ᱪᱮᱫ ᱠᱚᱨᱮ᱾ ᱟᱫᱚ ᱴᱷᱤᱠ ᱜᱮᱭᱟ ᱛᱟᱵᱚᱱ, ᱱᱤᱛᱚᱜ ᱫᱚ ᱱᱟᱦᱟᱜ ᱚᱲᱟᱜ ᱥᱮᱫ ᱜᱮ ᱥᱮᱱ ᱦᱩᱭᱩᱜᱼᱟ᱾ ᱫᱟᱠᱟ ᱠᱚ ᱟᱹᱰᱤ ᱠᱮᱴᱮᱡ ᱨᱮᱸᱜᱮᱡ ᱠᱟᱱᱟ, ᱴᱟᱭᱤᱢ ᱫᱚ ᱱᱟᱦᱟᱜ 9 ᱵᱟᱡᱮ ᱥᱟᱰᱮ ᱠᱟᱱᱟ, 9 ᱯᱟᱨᱚᱢ ᱜᱚᱫ ᱟᱠᱟᱱᱟ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱯᱨᱮᱠᱴᱤᱥ ᱠᱚᱢᱟ ᱚᱱᱠᱟ ᱢᱟ ᱵᱟᱹᱧ ᱫᱮᱠᱷᱟᱣ ᱫᱟᱲᱮᱭᱟᱜ ᱯᱮᱭᱟ ᱛᱟᱵᱚᱱ ᱦᱟᱸᱜ, ᱜᱟᱯᱟ ᱟᱨᱦᱚᱸ ᱵᱷᱤᱰᱤᱭᱳ ᱠᱚ ᱱᱟᱦᱟᱜ ᱤᱧ ᱫᱮᱠᱷᱟᱣ, ᱜᱟᱯᱟ ᱱᱟᱦᱟᱜ ᱟᱨᱦᱚᱸ ᱱᱟᱦᱟᱜ ᱤᱧ ᱦᱤᱡᱩᱜ ᱠᱷᱟᱱ ᱜᱟᱯᱟ ᱵᱞᱚᱜ ᱠᱚᱨᱮ ᱱᱟᱦᱟᱜ ᱤᱧ ᱫᱮᱠᱷᱟᱣ ᱯᱮᱭᱟ ᱚᱱᱟ ᱯᱨᱮᱠᱴᱤᱥ ᱵᱷᱤᱰᱤᱭᱳ ᱠᱚᱫᱚ ᱱᱟᱦᱟᱜ᱾ ᱟᱨ ᱱᱩᱠᱤᱱ ᱵᱟᱨᱭᱟ ᱵᱟᱹᱪᱩ ᱜᱤᱫᱽᱨᱟᱹ᱾ ᱟᱨ ᱟᱹᱵᱤᱱ ᱱᱮᱛᱟᱨ ᱪᱮᱫ ᱵᱤᱱ ᱪᱤᱠᱟᱹᱭᱟ? ᱦᱮᱸ, ᱵᱚᱞ ᱮᱱᱮᱡ᱾ ᱦᱮᱸ, ᱵᱚᱞ ᱮᱱᱮᱡ᱾ ᱜᱚᱰᱟ ᱨᱮ ᱦᱮᱡ ᱠᱟᱛᱮ ᱫᱟᱹᱲ ᱦᱚᱸ ᱵᱟᱹᱵᱤᱱ ᱫᱟᱹᱲᱮᱜᱼᱟ᱾ ᱟᱨ ᱡᱤᱞ ᱠᱚᱯᱮ ᱟᱹᱜᱩ ᱟᱠᱟᱫᱼᱟ ᱪᱮ ᱵᱟᱝ? ᱛᱮᱦᱮᱧ ᱟᱨ ᱛᱤᱥ ᱯᱮ ᱤᱭᱟᱹᱜ ᱠᱟᱱᱟ ᱜᱚᱢᱦᱟ? ᱛᱤᱥ ᱯᱮ ᱛᱮᱦᱮᱧ ᱜᱮ᱾ ᱛᱮᱦᱮᱧ ᱜᱮ? ᱪᱮᱫ ᱵᱤᱱ ᱪᱤᱠᱟᱹᱭᱟ ᱱᱚᱰᱮ? ᱚᱲᱟᱜ ᱥᱮᱱᱚᱜ ᱵᱤᱱ ᱫᱩ, ᱡᱤᱞ ᱠᱚᱠᱚ ᱤᱥᱤᱱᱮᱜᱼᱟ, ᱵᱟᱠᱷᱟᱱ ᱮᱲᱮ ᱪᱟᱵᱟ ᱵᱤᱱᱟ ᱠᱚ᱾ ᱵᱟᱠᱚ ᱮᱲᱮ ᱞᱤᱧᱟ᱾ ᱵᱟᱠᱚ ᱮᱲᱮ ᱵᱤᱱᱟ? ᱟᱨ ᱱᱤᱛᱚᱜ ᱴᱟᱭᱤᱢ ᱦᱚᱸ ᱦᱩᱭᱩᱜ ᱠᱟᱱᱟ, ᱵᱟᱭ ᱨᱮᱸᱜᱮᱡᱮᱫ ᱵᱤᱱᱟ? ᱪᱮᱫ ᱡᱤᱞ ᱠᱚᱯᱮ ᱟᱹᱜᱩ ᱟᱠᱟᱫᱼᱟ ᱞᱟᱹᱭ ᱢᱮᱥᱮ ᱛᱮᱦᱮᱧ? ᱛᱮᱦᱮᱧ ᱫᱚ ᱢᱮᱨᱚᱢ ᱡᱤᱞ᱾ ᱢᱮᱨᱚᱢ ᱡᱤᱞ? ᱵᱟᱵᱟ, ᱟᱹᱰᱤ ᱫᱟᱢᱟᱜ ᱫᱚ᱾ ᱦᱳᱭ᱾ ᱚᱠᱟ ᱠᱷᱚᱱᱟᱜ ᱯᱮ ᱟᱹᱜᱩ ᱠᱮᱜᱼᱟ? ᱚᱸᱰᱮ ᱥᱩᱨ ᱨᱮᱠᱚ ᱜᱚᱡᱮᱫ ᱠᱚᱣᱟ᱾ ᱚ ᱦᱚᱸ, ᱛᱤᱱᱟᱹᱜ ᱠᱤᱞᱳ ᱯᱮ ᱟᱹᱜᱩ ᱠᱮᱜᱼᱟ? ᱤᱧ ᱵᱟᱵᱟᱭ ᱪᱟᱞᱟᱣ ᱠᱟᱱᱟ, ᱟᱹᱣᱨᱤ ᱟᱹᱜᱩᱭᱟᱭ᱾ ᱟᱹᱣᱨᱤ ᱟᱹᱜᱩᱭᱟ? ᱮᱱᱠᱷᱟᱱ ᱢᱮᱨᱚᱢ ᱡᱤᱞ ᱜᱮ ᱟᱨ? ᱟᱨ ᱵᱚᱭᱞᱟᱨ᱾ ᱵᱚᱭᱞᱟᱨ᱾ ᱟᱨ ᱥᱩᱠᱨᱤ ᱡᱤᱞ ᱠᱚᱫᱚ? ᱵᱟᱝᱟ᱾ ᱥᱩᱠᱨᱤ ᱡᱤᱞ ᱠᱚᱫᱚ ᱵᱟᱝ? ᱟᱨ ᱛᱟᱦᱚᱞᱮ ᱟᱯᱮ ᱚᱲᱟᱜ ᱨᱮᱫᱚ ᱪᱮᱫ ᱡᱤᱞ ᱠᱚᱯᱮ ᱟᱹᱜᱩ ᱠᱟᱜᱼᱟ? ᱥᱩᱠᱨᱤ ᱡᱤᱞ᱾ ᱥᱩᱠᱨᱤ ᱡᱤᱞ ᱜᱮ? ᱤᱱᱟᱹ ᱥᱩᱢᱩᱝ ᱜᱮ? ᱟᱨᱦᱚᱸ ᱞᱮ ᱟᱹᱜᱩ ᱠᱟᱜᱼᱟ᱾ ᱟᱨᱦᱚᱸ? ᱢᱮᱨᱚᱢ ᱮᱱᱠᱷᱟᱱ ᱡᱤᱞ᱾ ᱵᱟᱵᱟ, ᱮᱱᱠᱷᱟᱱ ᱛᱮᱦᱮᱧ ᱢᱟ ᱱᱟᱦᱟᱜ ᱟᱹᱰᱤ ᱠᱮᱴᱮᱡ ᱯᱮ ᱡᱚᱢᱟ᱾ ᱡᱟᱹᱥᱛᱤ ᱫᱚ ᱟᱞᱚᱯᱮ ᱡᱚᱢᱟ, ᱦᱳᱭ᱾ ᱦᱳᱭ᱾ ᱵᱟᱠᱷᱟᱱ ᱪᱮᱫ ᱰᱷᱮᱨᱟ᱾ ᱴᱷᱤᱠ ᱜᱮᱭᱟ ᱛᱟᱵᱚᱱ, ᱵᱨᱳ᱾ ठीक है, तब कल मिलते हैं। फिर मिलते हैं। मिलते हैं। Thank you. I never thought I'd feel like this. ᱟᱨ ᱛᱟᱵᱚᱱ ᱚᱲᱟᱜ ᱦᱚᱸ ᱥᱮᱴᱮᱨ ᱦᱩᱭᱱᱟ᱾ ᱚᱲᱟᱜ ᱨᱮᱢᱟ ᱚᱠᱚᱭ ᱦᱚᱸ ᱵᱟᱹᱧ ᱧᱮᱞ ᱧᱟᱢᱮᱫ ᱠᱚᱣᱟ᱾ ᱮᱱᱠᱷᱟᱱ ᱚᱠᱟᱭᱮᱱᱟ ᱠᱚ? ᱡᱤᱞ ᱠᱚᱠᱚ ᱤᱥᱤᱱ ᱟᱠᱟᱫ ᱪᱮ ᱵᱟᱝ, ᱫᱟᱠᱟ ᱠᱚᱢᱟ ᱟᱹᱰᱤ ᱠᱷᱟᱭ ᱠᱷᱟᱭ ᱨᱮᱸᱜᱮᱡ ᱤᱧ ᱠᱟᱱᱟ᱾ ᱟᱨ ᱛᱟᱵᱚᱱ ᱦᱟᱸᱜ ᱱᱚᱣᱟ ᱱᱤᱛᱚᱜ ᱫᱚ ᱦᱟᱸᱜ ᱟᱹᱛᱩ ᱫᱤᱥᱚᱢ ᱨᱮᱱᱟᱜ ᱦᱤᱸᱥᱤᱫ ᱦᱟᱣᱟ ᱠᱚᱜᱮ ᱡᱚᱢ ᱵᱟᱲᱟ ᱦᱩᱭᱩᱜᱼᱟ᱾ ᱴᱟᱴᱟ ᱵᱟᱡᱟᱨ ᱨᱮᱢᱟ ᱟᱹᱰᱤ ᱫᱤᱱ ᱵᱚ ᱛᱟᱦᱮᱸᱭᱮᱱᱟ᱾ ᱟᱨ ᱦᱮᱸ ᱵᱟ, ᱟᱨ ᱡᱤᱞ ᱠᱚᱫᱚ ᱵᱟᱯᱮ ᱤᱥᱤᱱ ᱟᱠᱟᱫᱼᱟ? ᱦᱳᱭ, ᱤᱥᱤᱱᱚᱜᱼᱟ, ᱱᱤᱛᱚᱝ ᱪᱚᱸᱫᱟ ᱦᱩᱭᱩᱜᱼᱟ᱾ ᱛᱤᱱᱟᱹᱜ ᱞᱟᱹᱴᱩ ᱥᱤᱢ ᱜᱚᱡ ᱦᱩᱭᱱᱟ? 2 ᱠᱤᱞᱳ ᱥᱟᱵ ᱠᱟᱜ, 1 ᱠᱤᱞᱳ ᱟᱫᱷᱟ ᱜᱟᱱ ᱦᱩᱭᱩᱜ ᱫᱚ᱾ 1 ᱠᱤᱞᱳ ᱟᱫᱷᱟ ᱜᱟᱱ ᱫᱚ᱾ ᱦᱮᱸ᱾ ᱯᱩᱱ ᱦᱚᱲ ᱢᱟ ᱤᱱᱟᱹᱜ ᱡᱤᱞ ᱠᱷᱟᱱ ᱜᱮᱵᱚ ᱦᱩᱭᱩᱜ ᱫᱚ ᱟᱨᱟᱢ ᱥᱮ ᱥᱟᱯᱷᱤᱥᱤᱭᱮᱱᱴ ᱵᱟᱝ? ᱦᱳᱭ᱾ ᱟᱨ ᱵᱚᱭᱞᱚᱨ ᱤᱭᱟᱹ ᱜᱮ ᱵᱟᱝ, ᱫᱮᱥᱤ ᱥᱤᱢ ᱡᱤᱞ ᱜᱮ? ᱫᱮᱥᱤ ᱜᱮ᱾ ᱟᱨ ᱤᱭᱟᱹ ᱫᱚ ᱵᱚᱭᱞᱚᱨ ᱠᱚᱫᱚ? ᱵᱚᱭᱞᱚᱨ ᱟᱹᱜᱩ ᱪᱟᱞᱟᱣ ᱠᱟᱱᱟ᱾ ᱚ, ᱵᱤᱴᱤ ᱥᱮᱱ ᱟᱠᱟᱱᱟ? ᱦᱮᱸ᱾ ᱚ, ᱟᱭᱳ ᱫᱚ ᱚᱠᱟᱨᱮ? ᱚᱲᱟᱜ ᱨᱮ ᱢᱮᱱᱟᱭᱟ᱾ ᱟᱪᱪᱷᱟ᱾ ᱴᱷᱤᱠ ᱜᱮᱭᱟ ᱛᱟᱵᱚᱱ, ᱟᱹᱣᱨᱤ ᱠᱚ ᱤᱥᱤᱱᱟ, ᱫᱩᱠ ᱨᱮᱱᱟᱜ ᱠᱟᱛᱷᱟ᱾ ᱟᱫᱚ ᱤᱥᱤᱱ ᱵᱟᱠᱷᱨᱟ ᱴᱟᱭᱤᱢ ᱦᱚᱸ ᱞᱟᱜᱟᱜᱼᱟ᱾ ᱟᱫᱚ ᱡᱤᱞ ᱠᱚᱫᱚ ᱛᱟᱵᱚᱱ ᱱᱚᱜᱼᱚᱭ ᱯᱩᱨᱟᱹ ᱜᱮᱫ ᱴᱷᱤᱠ ᱟᱠᱟᱫ ᱤᱧ ᱵᱟᱵᱟ, ᱯᱩᱨᱟᱹ ᱨᱮᱰᱤ ᱟᱠᱟᱫ ᱟᱭ᱾ 2 ᱠᱤᱞᱳ ᱫᱚ ᱦᱩᱭᱩᱜᱼᱟ ᱛᱟᱵᱚᱱ᱾ ᱟᱹᱰᱤ ᱰᱷᱮᱨ ᱡᱤᱞ ᱜᱮ ᱧᱮᱞᱚᱜ ᱠᱟᱱᱟ᱾ ᱤᱭᱚ, ᱤᱧᱤᱧ ᱢᱮᱱᱟ ᱯᱟᱞᱮᱱ ᱦᱟᱸᱜ ᱯᱮ ᱤᱥᱤᱱ ᱦᱟᱛᱟᱲ ᱟᱠᱟᱫ, ᱤᱧ ᱢᱮᱱᱮᱫᱼᱟ ᱡᱤᱞ ᱠᱚ ᱥᱮᱱ ᱠᱟᱛᱮᱫ ᱠᱮᱴᱮᱡ ᱤᱧ ᱡᱚᱢᱟᱹᱧ ᱢᱮᱱᱮᱫᱼᱟ᱾ ᱤᱥᱤᱱ ᱜᱚᱫᱚᱜᱼᱟ ᱱᱟᱦᱟᱜ, ᱤᱭᱟᱹ, ᱵᱟᱵᱟ ᱱᱤᱛ ᱱᱤᱛ ᱜᱮ ᱜᱚᱡᱮ ᱠᱟᱱᱟ ᱥᱮ ᱥᱤᱢ, ᱟᱫᱚ ᱱᱟᱥᱛᱟ ᱠᱚ ᱡᱚᱢ ᱦᱟᱛᱟᱲ ᱱᱟᱦᱟᱜ, ᱤᱱᱟᱹᱜ ᱛᱮᱜᱮ ᱤᱥᱤᱱᱚᱜᱼᱟ ᱥᱚᱸᱜᱮ ᱜᱮ᱾ ᱟᱪᱪᱷᱟ, ᱴᱷᱤᱠ ᱜᱮᱭᱟ᱾ ᱦᱳᱭ, ᱢᱟ ᱛᱚᱵᱮ, ᱪᱮᱫ ᱠᱚ ᱠᱟᱹᱢᱤ ᱵᱟᱲᱟᱭᱮᱫ ᱟᱢ, ᱠᱟᱹᱢᱤ ᱵᱟᱲᱟ ᱦᱟᱛᱟᱲ ᱢᱮ᱾ ᱦᱳᱭ, ᱠᱟᱹᱢᱤ ᱜᱚᱫᱮᱜ ᱟᱹᱧ, ᱦᱩᱭ ᱠᱟᱱᱟ᱾ ᱟᱫᱚ ᱡᱚᱢ ᱫᱚ ᱱᱟᱦᱟᱜ ᱟᱹᱰᱤ ᱠᱮᱴᱮᱡ ᱤᱧ ᱡᱚᱢᱟ, ᱞᱚᱜᱚᱱ ᱫᱷᱟᱨᱟ ᱤᱥᱤᱱ ᱯᱮ᱾ ᱦᱳᱭ, ᱠᱮᱴᱮᱡ ᱜᱮ ᱡᱚᱢᱟ᱾ ᱠᱮᱴᱮᱡ ᱫᱚ ᱵᱟᱝ, ᱞᱟᱹᱵᱤᱫ ᱜᱤᱧ ᱡᱚᱢᱟ᱾ ᱦᱳᱭ, ᱢᱟ ᱛᱚᱵᱮ, ᱪᱮᱫ ᱠᱚᱢ ᱠᱟᱹᱢᱤᱭᱮᱫ ᱠᱷᱟᱱ ᱠᱟᱹᱢᱤ ᱢᱮ᱾ ᱦᱳᱭ, ᱠᱟᱹᱢᱤ ᱜᱚᱫᱮᱜ ᱟᱹᱧ ᱱᱟᱦᱟᱜ᱾ ᱟᱨ ᱛᱟᱵᱚᱱ ᱱᱚᱜᱼᱚᱭ ᱱᱚᱣᱟ ᱱᱟᱣᱟ ᱜᱮ ᱵᱩᱴ ᱡᱩᱛᱟᱹᱧ ᱦᱟᱛᱟᱣ ᱟᱠᱟᱫ ᱯᱷᱞᱤᱯᱠᱟᱨᱴ ᱛᱮ᱾ ᱟᱰᱤᱰᱟᱥ ᱠᱟᱱᱟ ᱛᱟᱵᱚᱱ, ᱦᱚᱞᱟ ᱜᱤᱧ ᱨᱤᱥᱤᱵᱷ ᱜᱚᱫ ᱟᱠᱟᱫ, ᱵᱟᱹᱧ ᱫᱮᱠᱷᱟᱣ ᱫᱟᱲᱮᱭᱟᱜ ᱯᱮ, ᱦᱚᱞᱟ ᱵᱷᱤᱰᱤᱭᱳ ᱦᱚᱸ ᱵᱟᱹᱧ ᱵᱮᱱᱟᱣ ᱟᱠᱟᱫ᱾ ᱟᱫᱚ 9 ᱱᱚᱢᱵᱚᱨ ᱥᱟᱭᱤᱡᱽ ᱠᱟᱱᱟ ᱛᱟᱵᱚᱱ, ᱟᱨ ᱫᱟᱢ ᱫᱚ ᱱᱟᱦᱟᱜ 4000 ᱵᱷᱤᱛᱟᱹᱨ ᱨᱮ ᱯᱟᱲᱟᱣ ᱟᱠᱟᱱᱟ᱾ ᱫᱟᱢ ᱫᱚ 3900 ᱛᱤᱱᱟᱹᱜ ᱪᱚᱝ ᱯᱟᱲᱟᱣ ᱟᱠᱟᱱᱟ, ᱢᱟᱱᱮ 4000 ᱜᱮ᱾ ᱟᱰᱤᱰᱟᱥ ᱵᱩᱴ ᱛᱟᱵᱚᱱ ᱪᱮᱫ ᱞᱮᱠᱟ, ᱠᱩᱥᱤᱭᱟᱜ ᱠᱟᱱᱟ ᱪᱮ ᱵᱟᱝᱟ, ᱱᱤᱦᱟᱹᱛ ᱜᱮ ᱱᱟᱦᱟᱜ ᱠᱚᱢᱮᱱᱴ ᱛᱮ ᱞᱟᱹᱭ ᱯᱮ ᱛᱟᱵᱚᱱ᱾ ᱟᱨ ᱱᱚᱣᱟ ᱵᱟᱨᱥᱤᱧ ᱫᱚ ᱵᱟᱝᱟ, ᱟᱹᱰᱤ ᱟᱹᱰᱤ ᱥᱮᱫᱟᱭ ᱠᱷᱚᱱᱟᱜ ᱜᱮ, ᱡᱟᱦᱟᱸ ᱛᱤᱥ ᱠᱷᱚᱱᱟᱜ ᱯᱷᱞᱤᱯᱠᱟᱨᱴ ᱤᱧ ᱤᱭᱩᱡᱮᱜᱼᱟ, ᱢᱟᱱᱮ ᱡᱟᱦᱟᱸ ᱡᱤᱱᱤᱥ ᱮᱢ ᱠᱩᱥᱤᱭᱟᱜᱼᱟ ᱚᱱᱟ ᱥᱟᱭᱤᱡᱽ ᱜᱮ ᱵᱟᱢ ᱧᱟᱢᱟ᱾ ᱟᱫᱚ ᱟᱹᱰᱤ ᱠᱚᱥᱴᱚ ᱛᱮ ᱱᱚᱣᱟ ᱥᱟᱭᱤᱡᱽ ᱤᱧ ᱧᱟᱢ ᱟᱠᱟᱫ ᱵᱩᱴ ᱡᱩᱛᱟ᱾ ᱟᱫᱚ ᱦᱟᱛᱟᱣ ᱠᱟᱜ ᱟᱹᱧ ᱛᱟᱵᱚᱱ, ᱟᱨ ᱪᱮᱫ ᱞᱮᱠᱟ ᱠᱩᱥᱤᱭᱟᱜ ᱠᱟᱱᱟ ᱪᱮ ᱵᱟᱝᱟ, ᱤᱧ ᱢᱟ ᱟᱹᱰᱤ ᱛᱟᱡᱟᱧ ᱠᱩᱥᱤᱭᱟᱜ ᱠᱟᱱᱟ, ᱨᱟᱣᱟᱞ ᱦᱚᱸ ᱟᱹᱰᱤ ᱨᱟᱣᱟᱞ ᱜᱮᱭᱟ ᱛᱟᱵᱚᱱ᱾ ᱟᱨ ᱛᱟᱵᱚᱱ ᱱᱤᱛᱚᱜ ᱫᱚ ᱱᱟᱦᱟᱜ ᱚᱱᱟ ᱦᱤᱱᱫᱤ ᱢᱮᱱ ᱠᱟᱛᱷᱟ ᱛᱮ ᱚᱱᱟ ᱥᱟᱵᱟᱨ ᱠᱟ ᱯᱷᱚᱞ ᱢᱤᱴᱷᱟ ᱦᱳᱛᱟ ᱦᱮ ᱪᱮ ᱥᱟᱵᱟᱨ ᱠᱟ ᱯᱷᱚᱞ ᱢᱤᱴᱷᱟ ᱦᱳᱛᱟ ᱦᱮ᱾ ᱟᱫᱚ ᱛᱟᱺᱜᱤ ᱦᱩᱭᱩᱜ ᱛᱤᱧ ᱜᱮᱭᱟ ᱛᱟᱵᱚᱱ, ᱵᱟᱝ ᱛᱟᱺᱜᱤ ᱛᱮᱦᱚᱸ ᱵᱟᱭ ᱜᱟᱱᱚᱜ ᱠᱟᱱᱟ᱾ ᱟᱫᱚ ᱱᱚᱜᱼᱚᱭ ᱛᱟᱺᱜᱤ ᱠᱟᱛᱮ ᱱᱚᱜᱼᱚᱭ ᱯᱟᱛᱲᱟ ᱯᱤᱴᱷᱟᱹ ᱱᱟᱜ ᱠᱚ ᱥᱩᱨ ᱟᱠᱟᱫᱤᱧᱟ᱾ ᱟᱨ ᱱᱚᱣᱟ ᱫᱚ ᱞᱮᱴᱚ ᱠᱟᱱᱟ ᱛᱟᱵᱚᱱ, ᱥᱤᱢ ᱡᱤᱞ ᱤᱭᱟᱹ ᱱᱟᱦᱟᱜ ᱯᱤᱴᱷᱟᱹ ᱠᱟᱱᱟ, ᱟᱨ ᱱᱚᱣᱟ ᱥᱤᱢ ᱡᱤᱞ ᱞᱮᱴᱚ ᱠᱟᱱᱟ ᱛᱟᱵᱚᱱ, ᱟᱨ ᱫᱮᱥᱤ ᱥᱤᱢ ᱱᱟᱦᱟᱜ, ᱵᱚᱭᱞᱟᱨ ᱫᱚ ᱵᱟᱝᱟ᱾ ᱟᱫᱚ ᱛᱟᱺᱜᱤ ᱦᱩᱭᱩᱜ ᱛᱤᱧ ᱜᱮᱭᱟ ᱛᱟᱵᱚᱱ, ᱱᱤᱛᱚᱜ ᱩᱛᱟᱹᱨ ᱡᱚᱢ ᱵᱟᱲᱟ ᱦᱩᱭᱩᱜᱼᱟ᱾ ᱟᱨ ᱟᱞᱮ ᱢᱟ ᱚᱱᱮ ᱚᱱᱠᱟ ᱜᱚᱢᱦᱟ ᱯᱟᱨᱟᱵᱽ ᱢᱟ ᱟᱹᱰᱤ ᱠᱮᱴᱮᱡ ᱨᱟᱹᱥᱠᱟᱹ ᱜᱮᱞᱮ ᱢᱟᱱᱟᱣᱮᱫᱼᱟ ᱛᱟᱵᱚᱱ᱾ ᱟᱨ ᱟᱯᱮ ᱠᱚ ᱱᱟᱦᱟᱜ ᱪᱮᱫ ᱞᱮᱠᱟ ᱯᱮ ᱢᱟᱱᱟᱣᱮᱫᱼᱟ, ᱱᱤᱦᱟᱹᱛ ᱜᱮ ᱱᱟᱦᱟᱜ ᱞᱟᱹᱭ ᱯᱮ᱾ ᱟᱨ ᱟᱸᱥ ᱠᱚᱫᱚ ᱱᱟᱦᱟᱜ ᱟᱞᱚ ᱯᱮ ᱟᱸᱥᱚᱜᱼᱟ, ᱯᱟᱞᱮᱱ ᱟᱯᱮ ᱥᱮᱫ ᱦᱚᱸ ᱱᱟᱦᱟᱜ ᱜᱚᱢᱦᱟ ᱯᱟᱨᱟᱵᱽ ᱫᱚ ᱢᱟᱱᱟᱣ ᱦᱩᱭᱩᱜ ᱠᱟᱱ ᱜᱮᱭᱟ ᱯᱟᱞᱮᱫ, ᱪᱮᱫᱟᱜ ᱥᱮ 30 ᱛᱟᱹᱨᱤᱠᱷ ᱜᱮ ᱱᱟᱦᱟᱜ ᱜᱚᱴᱟ ᱫᱷᱟᱨᱟ ᱟᱞᱮ ᱥᱮᱫ ᱢᱟᱠᱚ ᱢᱟᱱᱟᱣᱮᱫᱼᱟ᱾ ᱟᱨ ᱟᱵᱚ ᱥᱟᱱᱛᱟᱲ ᱢᱟ ᱛᱟᱭᱱᱚᱢ ᱢᱟᱲᱟᱝ ᱫᱷᱟᱨᱟ ᱜᱮ ᱠᱤᱪᱷᱩ ᱯᱟᱨᱟᱵᱽ ᱠᱚ ᱢᱟᱱᱟᱣ ᱵᱟᱲᱟᱭ ᱜᱮᱭᱟ ᱠᱚ᱾ ᱟᱫᱚ ᱚᱱᱮ ᱚᱱᱠᱟ ᱛᱟᱵᱚᱱ ᱱᱟᱦᱟᱜ ᱟᱹᱰᱤ ᱨᱟᱹᱥᱠᱟᱹ ᱨᱚᱢᱚᱡᱽ ᱛᱮᱜᱮ ᱱᱟᱦᱟᱜ ᱢᱟᱱᱟᱣ ᱠᱚᱫᱚ ᱦᱩᱭᱩᱜ ᱠᱟᱱᱟ, ᱟᱨ ᱡᱤᱞ ᱠᱚᱦᱚᱸ ᱠᱮᱴᱮᱡ ᱜᱮ ᱡᱚᱢ ᱦᱩᱭᱩᱜ ᱠᱟᱱᱟ᱾ ᱛᱚ ᱡᱚᱢ ᱵᱟᱲᱟ ᱠᱟᱛᱮᱫ ᱱᱟᱦᱟᱜ ᱟᱨᱦᱚᱸ ᱵᱩᱫᱷᱤ ᱵᱤᱪᱟᱹᱨ ᱪᱮᱫ ᱱᱟᱦᱟᱜ ᱚᱰᱚᱠᱚᱜᱼᱟ, ᱚᱱᱟ ᱫᱚ ᱛᱟᱭᱱᱚᱢ ᱛᱮᱵᱚ ᱵᱤᱪᱟᱹᱨᱟ᱾ ᱟᱨ ᱱᱚᱣᱟ ᱱᱟᱦᱟᱜ ᱡᱚᱢ ᱵᱟᱲᱟ ᱦᱩᱭ ᱠᱟᱛᱮᱫ ᱟᱨᱦᱚᱸ ᱡᱤᱞ ᱫᱟᱠᱟ ᱱᱟᱦᱟᱜ ᱡᱚᱢ ᱦᱩᱭᱩᱜᱼᱟ, ᱚᱱᱟ ᱦᱚᱸ ᱵᱟᱹᱠᱤ ᱟᱠᱟᱱᱟ᱾ ᱛᱚ ᱴᱷᱤᱠ ᱜᱮᱭᱟ ᱛᱟᱵᱚᱱ ᱢᱟ᱾ A few moments later. ᱮᱱᱟᱝ ᱛᱟᱵᱚᱱ ᱯᱟᱨᱟᱵᱽ ᱞᱮᱠᱟᱱ ᱫᱤᱱ ᱨᱮ ᱡᱚᱢ ᱵᱟᱲᱟ ᱠᱟᱛᱮᱫ ᱟᱨᱟᱢ ᱞᱮᱱᱟᱹᱧ ᱛᱟᱦᱮᱸᱫ, ᱟᱨ ᱟᱨᱟᱢ ᱵᱟᱲᱟ ᱠᱟᱛᱮᱫ ᱟᱹᱰᱤ ᱠᱮᱴᱮᱡ ᱤᱧ ᱡᱟᱹᱯᱤᱫ ᱞᱮᱫᱼᱟ ᱮᱱᱟᱝ ᱦᱟᱨᱰ ᱯᱨᱮᱠᱴᱤᱥ ᱥᱮᱛᱟᱜ ᱵᱮᱲᱟ ᱛᱟᱵᱚᱱ, ᱚᱱᱟ ᱦᱤᱥᱟᱹᱵ ᱛᱮ ᱡᱟᱹᱯᱤᱫ ᱦᱩᱭ ᱞᱮᱱᱟ᱾ ᱟᱨ ᱩᱢ ᱵᱟᱲᱟ ᱯᱷᱨᱮᱥ ᱵᱟᱲᱟ ᱠᱟᱛᱮᱫ ᱱᱤᱛᱚᱜ ᱩᱛᱟᱹᱨ ᱱᱟᱦᱟᱜ ᱤᱧ ᱦᱚᱸ ᱵᱷᱤᱰᱤᱭᱳᱧ ᱵᱮᱱᱟᱣᱮᱫ ᱛᱟᱵᱚᱱ᱾ ᱱᱤᱛᱚᱜ ᱴᱟᱭᱤᱢ 5 ᱵᱟᱡᱮ ᱥᱟᱰᱮ ᱠᱟᱱᱟ, ᱟᱹᱭᱩᱵ ᱜᱚᱫᱚᱜ ᱠᱟᱱᱟ ᱱᱟᱦᱟᱜ ᱛᱟᱵᱚᱱ᱾ ᱟᱨ ᱟᱹᱰᱤ ᱠᱮᱴᱮᱡ ᱛᱮᱦᱮᱧ ᱫᱚ ᱡᱟᱹᱯᱤᱫ ᱦᱚᱸ ᱦᱩᱭ ᱞᱮᱱᱟ ᱥᱤᱧ ᱢᱟᱨᱥᱟᱞ ᱛᱟᱵᱚᱱ, ᱡᱟᱦᱟᱱᱟᱜ ᱫᱚ ᱡᱟᱦᱟᱱᱟᱜ ᱜᱮ᱾ ᱭᱳ, ᱪᱮᱫ ᱮᱢ ᱪᱮᱠᱟᱭᱮᱫᱼᱟ? ᱢᱤᱫ ᱞᱮᱛᱟᱲ ᱠᱟᱹᱢᱤ ᱠᱚᱨᱮ ᱜᱮᱢ ᱛᱟᱦᱮᱸ ᱠᱚᱜ ᱫᱚ ᱟᱢ ᱦᱚᱸ, ᱟᱨᱟᱢ ᱜᱮ ᱵᱟᱝᱟ᱾ ᱚᱠᱟᱭᱮᱱᱟ ᱵᱟᱵᱟ ᱫᱚ? ᱵᱟᱵᱟ ᱫᱚ ᱵᱟᱹᱫᱽ ᱧᱮᱞᱮ ᱪᱟᱞᱟᱣ ᱠᱟᱱᱟ᱾ ᱛᱮᱦᱮᱧ ᱢᱟ ᱱᱟᱣᱟ ᱥᱟᱹᱲᱤ ᱵᱟᱸᱫᱮ ᱠᱟᱛᱮ ᱟᱹᱰᱤ ᱪᱮᱦᱨᱟ ᱪᱚᱨᱚᱠ ᱜᱮᱢ ᱧᱮᱞᱚᱜ ᱠᱟᱱ ᱫᱚ᱾ ᱦᱳᱭ, ᱟᱨ ᱯᱤᱴᱷᱟᱹ ᱞᱮᱴᱚ ᱠᱚᱫᱚ ᱡᱚᱢ ᱠᱮᱜᱼᱟᱢ ᱪᱮ ᱵᱟᱝ? ᱡᱚᱢ ᱠᱮᱜᱼᱟ ᱞᱮ, ᱡᱚᱢ ᱵᱟᱵᱟ ᱫᱚ ᱚᱠᱟᱭᱮᱱᱟ? ᱵᱟᱵᱟ ᱫᱚ ᱵᱟᱹᱫᱽ ᱧᱮᱞ, ᱜᱚᱢᱦᱟ ᱠᱟᱱ ᱫᱚ, ᱟᱫᱚ ᱵᱟᱹᱫᱽ ᱧᱮᱞ ᱥᱮᱫ ᱮ ᱪᱟᱞᱟᱣ ᱠᱟᱱᱟ᱾ ᱚ ᱦᱚᱸ᱾ ᱟᱫᱚ ᱢᱟ ᱢᱮᱛᱟ ᱠᱚᱢᱮ, ᱢᱟᱱᱮ ᱡᱟᱦᱟᱸ ᱛᱤᱱᱟᱹᱜ ᱜᱮ ᱵᱷᱤᱰᱤᱭᱳ ᱠᱚ ᱱᱟᱦᱟᱜ ᱠᱚ ᱧᱮᱞᱮᱫᱼᱟ, ᱩᱱᱠᱩ ᱟᱢ ᱢᱮᱛᱟ ᱠᱚᱢᱮ ᱡᱮ ᱯᱟᱨᱟᱵᱽ ᱪᱮᱫ ᱞᱮᱠᱟ ᱞᱮ ᱢᱟᱱᱟᱣ ᱠᱮᱜᱼᱟ, ᱢᱮᱱ ᱧᱚᱜ ᱟᱠᱚ ᱢᱮ ᱢᱟ᱾ ᱯᱟᱨᱟᱵᱽ ᱫᱚ ᱟᱹᱰᱤ ᱵᱮᱥ ᱞᱮ ᱢᱟᱱᱟᱣ ᱠᱮᱜᱼᱟ ᱵᱟᱹᱵᱩ, ᱟᱯᱮ ᱜᱮ ᱪᱮᱫ ᱞᱮᱠᱟ ᱯᱮ ᱢᱟᱱᱟᱣᱮᱫᱼᱟ ᱱᱟᱦᱟᱜ? ᱟᱪᱪᱷᱟ, ᱴᱷᱤᱠ ᱜᱮᱭᱟ, ᱤᱱᱟᱹᱜ ᱨᱮᱦᱚᱸ ᱟᱹᱰᱤ ᱱᱟᱯᱟᱭ ᱠᱟᱛᱷᱟ ᱢᱮᱱ ᱟᱠᱟᱜᱼᱟ᱾ ᱦᱳᱭ᱾ ᱦᱳᱭ, ᱦᱳᱭ᱾ ᱟᱞᱮ ᱫᱚ ᱟᱹᱰᱤ ᱱᱟᱯᱟᱭ ᱞᱮ ᱢᱟᱱᱟᱣ ᱠᱮᱜᱼᱟ, ᱟᱨ ᱟᱯᱮ ᱜᱮ ᱪᱮᱫ ᱞᱮᱠᱟ ᱯᱮ ᱢᱟᱱᱟᱣᱮᱫᱼᱟ ᱱᱟᱦᱟᱜ, ᱞᱟᱹᱭ ᱯᱮ ᱵᱟᱹᱵᱩ ᱟᱯᱮ ᱦᱚᱸ᱾ ᱦᱳᱭ, ᱛᱚᱵᱮ ᱢᱟ, ᱟᱨ ᱪᱮᱫ ᱮᱢ ᱠᱟᱹᱢᱤ ᱠᱟᱱᱟ ᱱᱤᱛᱚᱜ ᱫᱚ? ᱫᱟᱜ ᱮᱢ ᱞᱩᱭᱟ? ᱫᱟᱜ ᱤᱧ ᱞᱩ ᱟᱹᱜᱩᱭᱟ, ᱫᱟᱠᱟ ᱠᱚᱧ ᱪᱚᱸᱫᱟ ᱧᱚᱜᱟ ᱱᱟᱦᱟᱜ᱾ ᱟᱨ ᱵᱟᱵᱟ ᱢᱟ ᱵᱟᱹᱫᱽ ᱧᱮᱞᱮ ᱥᱮᱱ ᱟᱠᱟᱱᱟ ᱪᱮ? ᱵᱟᱵᱟ ᱫᱚ ᱵᱟᱹᱫᱽ ᱧᱮᱞ ᱵᱟᱭ ᱪᱟᱞᱟᱣ ᱟᱠᱟᱱᱟ᱾ ᱛᱮᱦᱮᱧ ᱞᱮᱠᱟᱱ ᱫᱤᱱ ᱨᱮᱦᱚᱸ ᱠᱚ ᱥᱮᱱᱚᱜ ᱜᱮᱭᱟ? ᱛᱮᱦᱮᱧ ᱜᱮᱠᱚ ᱦᱤᱨᱤ ᱵᱟᱹᱫᱽ ᱢᱟ᱾ ᱚ, ᱛᱮᱦᱮᱧ ᱜᱮᱠᱚ ᱦᱤᱨᱤᱭᱟ᱾ ᱛᱮᱦᱮᱧ ᱫᱚ ᱵᱟᱹᱫᱽ ᱠᱚᱨᱮ ᱫᱚ ᱵᱟᱠᱚ ᱠᱟᱹᱢᱤᱭᱟ ᱯᱟᱪᱷᱮ? ᱛᱮᱦᱮᱧ ᱫᱚ ᱵᱟᱹᱫᱽ ᱨᱮᱫᱚ ᱵᱟᱝ, ᱜᱟᱯᱟ ᱠᱷᱚᱱ ᱜᱮ ᱱᱟᱦᱟᱜ ᱠᱟᱹᱢᱤ ᱠᱚ᱾ ᱚ ᱦᱚᱸ᱾ ᱦᱳᱭ᱾ ᱟᱨ ᱯᱤᱴᱷᱟᱹ ᱠᱚ ᱡᱚᱢ ᱠᱟᱛᱮᱫ ᱦᱚᱸ ᱡᱤᱭᱟᱹᱲ ᱜᱮ ᱵᱟᱢ ᱧᱮᱞᱚᱜ ᱠᱟᱱ ᱛᱟᱦᱮᱸ, ᱟᱹᱰᱤ ᱜᱚᱥᱚ ᱢᱚᱥᱚ ᱜᱮ᱾ ᱦᱟᱱᱛᱮ ᱵᱟᱹᱫᱽ ᱥᱮᱫ ᱤᱧ ᱪᱟᱞᱟᱣ ᱞᱮᱱ ᱫᱚ, ᱥᱤᱛᱩᱝ ᱠᱟᱱᱟ ᱩᱱᱟᱹᱜ᱾ ᱦᱳᱭ ᱛᱚ᱾ ᱦᱳᱭ᱾ ᱥᱤᱛᱩᱝ ᱛᱮᱢ ᱡᱟᱞᱣᱟᱜ ᱜᱚᱫᱚᱜᱼᱟ ᱯᱟᱪᱷᱮ᱾ ᱦᱳᱭ, ᱩᱱᱟᱹᱜ ᱥᱤᱛᱩᱝ ᱠᱟᱱ ᱫᱚ ᱵᱟᱝ᱾ ᱟᱪᱪᱷᱟ, ᱦᱳᱭ, ᱢᱟ ᱛᱚᱵᱮ ᱠᱟᱹᱢᱤ ᱢᱮ᱾ ᱦᱳᱭ᱾ ᱤᱧ ᱫᱚ ᱟᱨ ᱡᱟᱹᱥᱛᱤ ᱠᱚᱫᱚ ᱟᱞᱚᱢ ᱠᱟᱹᱢᱤᱭᱟ, ᱡᱟᱦᱟᱸ ᱛᱤᱱᱟᱹᱜ ᱮᱢ ᱫᱟᱲᱮᱭᱟᱜᱼᱟ ᱠᱟᱹᱢᱤ ᱢᱮ, ᱵᱟᱢ ᱫᱟᱲᱮᱭᱟᱜ ᱠᱷᱟᱱ ᱫᱚ ᱟᱞᱚᱢ ᱠᱟᱹᱢᱤᱭᱟ᱾ ᱦᱳᱭ, ᱢᱟ᱾ ᱦᱳᱭ᱾ ᱦᱳᱭ, ᱦᱳᱭ᱾ ᱤᱧ ᱦᱚᱸ ᱜᱚᱰᱟ ᱥᱮᱫ ᱤᱧ ᱥᱮᱱᱚᱜᱼᱟ ᱛᱚᱵᱮ᱾ ᱟᱫᱚ, ᱦᱳᱭ, ᱛᱚᱵᱮ ᱪᱟᱞᱟᱜ ᱪᱮᱫ? ᱪᱮᱫ ᱠᱟᱛᱷᱟ? ᱪᱮᱫ ᱠᱟᱛᱷᱟ? ᱠᱟᱛᱷᱟ ᱫᱚ ᱟᱢ ᱜᱮ ᱯᱤᱴᱷᱟᱹ ᱠᱚ ᱟᱨ ᱫᱚᱦᱲᱟᱢ ᱡᱚᱢᱟ᱾ ᱯᱤᱴᱷᱟᱹ ᱫᱚ ᱵᱟᱝ, ᱱᱤᱛᱚᱜ ᱫᱚ ᱢᱮᱱᱟᱜ ᱜᱮᱫᱚ ᱱᱟᱦᱟᱜ ᱤᱧ ᱡᱚᱢᱟ᱾ ᱜᱚᱰᱟ ᱥᱮᱫ ᱤᱧ ᱫᱟᱹᱲ ᱵᱟᱲᱟ ᱚᱡᱽᱨᱟ ᱞᱟᱹᱜᱤᱧ᱾ ᱦᱳᱭ, ᱛᱚᱵᱮ ᱢᱟ᱾ ᱦᱮᱡ ᱠᱟᱛᱮ ᱱᱟᱦᱟᱜ ᱡᱚᱢ ᱢᱮ᱾ ᱦᱳᱭ᱾ ᱟᱨ ᱛᱟᱵᱚᱱ ᱚᱱᱮ ᱚᱱᱠᱟ ᱯᱤᱴᱷᱟᱹ ᱞᱮᱴᱚ ᱠᱚᱢᱟ ᱟᱹᱰᱤ ᱠᱮᱴᱮᱡ ᱡᱚᱢ ᱦᱩᱭᱱᱟ, ᱟᱨ ᱯᱟᱨᱟᱵᱽ ᱞᱮᱠᱟᱱ ᱫᱤᱱ ᱨᱮ ᱟᱹᱰᱤ ᱨᱟᱹᱥᱠᱟᱹ ᱨᱚᱢᱚᱡᱽ ᱛᱮᱜᱮ ᱯᱟᱨᱟᱵᱽ ᱠᱚᱢᱟ ᱟᱞᱮ ᱫᱚᱞᱮ ᱢᱟᱱᱟᱣ ᱠᱮᱜᱼᱟ ᱱᱟᱦᱟᱜ ᱛᱟᱵᱚᱱ, ᱟᱨ ᱟᱯᱮ ᱦᱚᱸ ᱱᱟᱯᱟᱭ ᱛᱮᱜᱮ ᱢᱟᱱᱟᱣ ᱠᱟᱜ ᱯᱮ ᱱᱚᱣᱟ ᱜᱚᱢᱦᱟ ᱯᱟᱨᱟᱵᱽ, ᱤᱧᱟᱹᱜ ᱟᱥᱟ᱾ ᱟᱨ ᱱᱤᱛᱚᱜ ᱫᱚ ᱱᱟᱦᱟᱜ ᱛᱟᱵᱚᱱ ᱜᱚᱰᱟ ᱥᱮᱫ ᱜᱮ ᱥᱮᱱ ᱧᱚᱜ ᱦᱩᱭᱩᱜᱼᱟ ᱠᱟᱹᱴᱤᱡ, ᱟᱨ ᱫᱟᱹᱲ ᱵᱟᱲᱟ ᱧᱚᱜ ᱠᱟᱛᱮ ᱚᱡᱽᱨᱟ ᱦᱩᱭᱩᱜᱼᱟ᱾ ᱡᱤᱞ ᱠᱚ ᱩᱱᱟᱹᱜ ᱰᱷᱮᱨ ᱢᱮᱱᱟᱜ ᱜᱮᱫᱚ, ᱵᱟᱭ ᱪᱟᱵᱟ ᱟᱠᱟᱱᱟ, ᱚᱱᱟ ᱠᱚ ᱟᱨᱦᱚᱸ ᱦᱮᱡ ᱠᱟᱛᱮ ᱡᱚᱢ ᱦᱩᱭᱩᱜᱼᱟ ᱛᱟᱵᱚᱱ᱾ ᱟᱨ ᱟᱹᱰᱤ ᱥᱚᱠᱛᱚ ᱜᱮ ᱡᱚᱢ ᱦᱩᱭᱱᱟ ᱛᱟᱵᱚᱱ, ᱟᱨ ᱤᱧ ᱡᱟᱦᱟᱸ ᱞᱮᱠᱟᱧ ᱡᱚᱢᱮᱜᱼᱟ ᱡᱟᱹᱥᱛᱤ ᱫᱚ ᱱᱟᱦᱟᱜ ᱚᱱᱠᱟ ᱫᱚ ᱟᱞᱚᱯᱮ ᱡᱚᱢᱟ᱾ ᱡᱟᱹᱥᱛᱤ ᱫᱚ ᱱᱟᱦᱟᱜ ᱤᱧ ᱦᱚᱸ ᱵᱟᱹᱧ ᱡᱚᱢ ᱟᱠᱟᱫ ᱛᱟᱵᱚᱱ, ᱟᱫᱚ ᱪᱮᱠᱟᱭᱟᱢ, ᱵᱟᱢ ᱡᱚᱢ ᱞᱮᱠᱷᱟᱱ ᱫᱟᱲᱮ ᱦᱚᱸ ᱵᱟᱭ ᱰᱷᱮᱨᱚᱜ ᱫᱚ ᱟᱨ ᱫᱟᱲᱮ ᱦᱚᱸ ᱵᱟᱭ ᱚᱰᱚᱠᱚᱜᱼᱟ᱾ ᱟᱯᱱᱟᱨ ᱵᱚᱞ ᱮᱱᱮᱡ ᱠᱚᱲᱟ ᱫᱚ ᱚᱱᱟ ᱦᱤᱥᱟᱹᱵ ᱛᱮ ᱠᱮᱴᱮᱡ ᱦᱚᱸ ᱡᱚᱢ ᱦᱩᱭᱩᱜ ᱠᱟᱱᱟ ᱛᱟᱵᱚᱱ᱾ ᱟᱫᱚ ᱡᱟᱹᱥᱛᱤ ᱡᱚᱢ ᱫᱚ ᱠᱷᱟᱨᱟᱯ ᱜᱮᱭᱟ ᱛᱟᱵᱚᱱ, ᱥᱟᱹᱨᱤ ᱠᱟᱛᱷᱟ ᱜᱤᱧ ᱞᱟᱹᱭᱟ, ᱵᱟᱠᱷᱟᱱ ᱞᱟᱡ ᱠᱚ ᱠᱷᱟᱨᱟᱯᱚᱜ ᱮᱢᱟᱱᱚᱜᱼᱟ᱾ ᱟᱫᱚ ᱞᱟᱹᱭ ᱫᱚᱧ ᱞᱟᱹᱭ ᱛᱟᱨᱟ ᱠᱟᱜ ᱠᱟᱱ ᱜᱮᱭᱟ, ᱟᱨ ᱟᱯᱮ ᱦᱚᱸᱯᱮ ᱵᱟᱰᱟᱭ ᱜᱮᱭᱟ ᱡᱟᱹᱥᱛᱤ ᱡᱚᱢ ᱠᱷᱟᱱ ᱞᱟᱡ ᱢᱟ ᱠᱷᱟᱨᱟᱯᱚᱜ ᱜᱮᱭᱟ᱾ ᱛᱚ ᱴᱷᱤᱠ ᱜᱮᱭᱟ ᱛᱟᱵᱚᱱ, ᱢᱟ ᱱᱤᱛᱚᱜ ᱤᱧ ᱦᱟᱸᱜ ᱟᱞᱮ ᱟᱹᱛᱩ ᱜᱚᱰᱟ ᱥᱮᱫ ᱠᱟᱹᱴᱤᱡ ᱚᱸᱰᱮ ᱫᱟᱹᱲ ᱵᱟᱲᱟ ᱧᱚᱜ ᱦᱩᱭᱩᱜᱼᱟ ᱠᱚᱲᱟ ᱠᱚ᱾ ᱟᱨ ᱛᱟᱵᱚᱱ ᱜᱚᱰᱟ ᱦᱚᱸ ᱥᱮᱴᱮᱨ ᱦᱩᱭᱱᱟ, ᱟᱨ ᱠᱚᱲᱟ ᱠᱚᱦᱚᱸ ᱟᱹᱰᱤ ᱠᱚᱢ ᱠᱚ ᱦᱮᱡ ᱟᱠᱟᱱᱟ ᱛᱮᱦᱮᱧ ᱯᱟᱨᱟᱵᱽ ᱞᱮᱠᱟᱱ ᱫᱤᱱ ᱨᱮ, ᱟᱹᱰᱤ ᱫᱩᱠ ᱨᱮᱱᱟᱜ ᱠᱟᱛᱷᱟ᱾ ᱟᱨ ᱫᱩᱠ ᱨᱮᱱᱟᱜ ᱠᱟᱛᱷᱟ ᱟᱨᱦᱚᱸ ᱱᱚᱣᱟ ᱠᱟᱱᱟ ᱛᱟᱵᱚᱱ, ᱟᱞᱮ ᱟᱹᱛᱩ ᱨᱮ ᱵᱚᱞ ᱮᱱᱮᱡ ᱠᱚᱲᱟ ᱫᱚᱠᱚ ᱚᱵᱷᱟᱵᱽ ᱫᱷᱟᱨᱟ ᱧᱚᱜ ᱜᱮᱭᱟ᱾ ᱟᱫᱚ ᱚᱱᱟ ᱦᱤᱥᱟᱹᱵ ᱛᱮᱫᱚ ᱩᱱᱠᱩ ᱜᱮ ᱱᱟᱦᱟᱜ ᱡᱟᱦᱟᱸ ᱛᱤᱱᱟᱹᱜ ᱜᱮᱞᱟᱨᱤ ᱠᱚᱨᱮ ᱠᱚ ᱫᱩᱲᱩᱵ ᱟᱠᱟᱱᱟ, ᱤᱱᱟᱹᱜ ᱜᱮ ᱱᱟᱦᱟᱜ ᱠᱚᱲᱟ ᱫᱚᱠᱚ ᱦᱮᱡ ᱟᱠᱟᱱᱟ ᱛᱮᱦᱮᱧ ᱯᱟᱨᱟᱵᱽ ᱞᱮᱠᱟᱱ ᱫᱤᱱ ᱨᱮ᱾ ᱟᱨ ᱯᱟᱨᱟᱵᱽ ᱠᱚ ᱪᱮᱫ ᱞᱮᱠᱟ ᱠᱚ ᱢᱟᱱᱟᱣ ᱠᱮᱜᱼᱟ ᱟᱯᱮ, ᱠᱩᱞᱤ ᱧᱚᱜ ᱠᱚᱣᱟ ᱵᱚᱱ ᱩᱱᱠᱩ ᱠᱚᱲᱟ᱾ ᱟᱨ ᱠᱚᱲᱟ ᱠᱚ ᱪᱮᱫ ᱞᱮᱠᱟ ᱢᱟᱱᱟᱣ ᱠᱮᱜᱼᱟ ᱯᱮ ᱯᱟᱨᱟᱵᱽ ᱠᱚ ᱛᱟᱵᱚᱱ? ᱭᱟ, ᱡᱚᱢ ᱟᱠᱟᱫ ᱪᱮ ᱯᱮ ᱵᱟᱝᱟ? ᱢᱟ ᱠᱮᱴᱮᱡ ᱫᱷᱟᱨᱟ ᱨᱚᱲ ᱯᱮ᱾ ᱟᱹᱰᱤ ᱠᱮᱴᱮᱡ ᱜᱮ, ᱠᱮᱴᱮᱡ ᱢᱟ ᱵᱟᱯᱮ ᱨᱚᱲ ᱠᱟᱱ ᱫᱚ᱾ ᱟᱨ ᱟᱢ ᱫᱚ ᱛᱟᱞᱟᱝ ᱡᱤᱞᱮᱢ ᱡᱚᱢ ᱟᱠᱟᱫ ᱪᱮ ᱡᱚᱢ ᱟᱠᱟᱫ ᱪᱮ ᱵᱟᱝ, ᱞᱟᱹᱭ ᱢᱮᱥᱮ? ᱟᱨ ᱯᱟᱹᱜᱩ ᱨᱮᱜᱮᱢ ᱛᱟᱦᱮᱱ ᱠᱟᱱ ᱫᱚ᱾ ᱟᱨ ᱠᱚᱲᱟ ᱛᱟᱵᱚᱱ ᱟᱹᱰᱤ ᱠᱚᱢ ᱥᱚᱢ, ᱡᱩᱱᱤᱭᱚᱨ ᱠᱚᱲᱟ, ᱵᱟᱪᱪᱟ ᱜᱤᱫᱽᱨᱟᱹ᱾ ᱟᱨ ᱟᱢ ᱢᱟ ᱛᱟᱞᱟᱝ ᱯᱷᱨᱤ ᱯᱷᱟᱭᱟᱨ ᱮᱱᱮᱡ ᱛᱮᱜᱮᱢ ᱪᱟᱵᱟᱭᱮᱱᱟ, ᱵᱮᱥ ᱠᱚᱲᱟᱢ ᱵᱮᱨᱵᱟᱫ ᱜᱤᱰᱤᱭᱮᱱᱟ᱾ ᱵᱟᱝ, ᱯᱷᱨᱤ ᱯᱷᱟᱭᱟᱨ ᱫᱚ ᱵᱟᱹᱧ ᱮᱱᱮᱡ ᱠᱟᱱᱟ᱾ ᱪᱮᱠᱟ ᱵᱟᱢ ᱮᱱᱮᱡ ᱠᱟᱱᱟ? ᱵᱟᱝ, ᱥᱟᱹᱨᱤ ᱜᱮ ᱵᱟᱹᱧ ᱮᱱᱮᱡ ᱟᱨ ᱮᱠᱞᱟ ᱥᱮᱫ ᱨᱮ ᱱᱮᱛᱟᱨ ᱟᱹᱰᱤ ᱥᱚᱠᱛᱚᱢ ᱠᱟᱛᱷᱟᱜ ᱠᱟᱱᱟ ᱯᱷᱳᱱ ᱛᱮ᱾ ᱥᱟᱹᱨᱤ ᱥᱟᱹᱨᱤ ᱞᱟᱹᱭ ᱢᱮᱥᱮ, ᱚᱠᱚᱭ ᱥᱟᱞᱟᱜ ᱮᱢ ᱠᱟᱛᱷᱟᱜ ᱠᱟᱱᱟ? ᱡᱚᱴᱟᱣ ᱠᱟᱱᱟᱭ, ᱱᱩᱭ ᱫᱚ ᱡᱚᱴᱟᱣ ᱠᱟᱱᱟᱭ᱾ ᱡᱚᱴᱟᱣ ᱥᱟᱞᱟᱜ? ᱪᱮ ᱟᱨ ᱪᱤᱞᱤ ᱠᱚ? ᱢᱟ ᱡᱚᱴᱟᱣ ᱜᱮ᱾ ᱵᱟᱠᱷᱟᱱ ᱵᱮᱥ ᱠᱚᱲᱟ ᱩᱱᱟᱹᱜ ᱵᱮᱨᱵᱟᱫᱚᱜ ᱠᱷᱟᱱ ᱟᱞᱮ ᱦᱚᱸ ᱫᱩᱠ ᱞᱮ ᱵᱩᱡᱷᱟᱹᱣᱟ᱾ ᱫᱮᱞᱟ, ᱫᱮᱞᱟ, ᱥᱟᱯᱲᱟᱣ ᱠᱟᱛᱮᱫ ᱜᱚᱰᱟ ᱩᱛᱟᱹᱨ ᱵᱚ ᱵᱚᱞᱚ ᱩᱛᱟᱹᱨᱚᱜᱼᱟ᱾ ᱟᱨ ᱢᱟᱨᱟᱝ ᱫᱟᱫᱟ, ᱢᱟ ᱜᱚᱢᱦᱟ ᱯᱚᱨᱚᱵᱽ ᱨᱮ ᱠᱤᱪᱷᱤ ᱞᱟᱹᱭ ᱧᱚᱜ ᱟᱠᱚ ᱢᱮ, ᱟᱢᱟᱜ ᱢᱚᱪᱟᱛᱮ ᱨᱩ ᱟᱲᱟᱝ ᱠᱚ ᱟᱸᱡᱚᱢ ᱥᱟᱰᱮ ᱧᱚᱜ ᱟᱠᱚ ᱢᱮ᱾ ᱪᱮᱫ ᱤᱧ ᱞᱟᱹᱭ ᱫᱟᱫᱟ? ᱞᱟᱹᱭ ᱧᱚᱜ ᱟᱠᱚ ᱢᱮ ᱡᱟᱦᱟᱱᱟᱜ ᱜᱮ, ᱟᱢᱟᱜ ᱫᱩᱠ ᱥᱩᱠ ᱠᱷᱚᱵᱚᱨ, ᱵᱩᱜᱤ ᱵᱟᱹᱲᱤᱡ᱾ ᱫᱩᱠ ᱥᱩᱠ ᱨᱮ ᱟᱹᱰᱤ ᱡᱳᱨ ᱠᱚ ᱵᱟᱠᱚ ᱦᱮᱡ ᱞᱮᱱᱟ, ᱚᱱᱟᱜᱮ ᱫᱩᱠ ᱫᱷᱟᱨᱟ ᱵᱩᱡᱷᱟᱹᱣ ᱟᱫᱚ ᱱᱮᱣᱛᱟ ᱦᱚᱸ ᱵᱟᱢ ᱱᱮᱣᱛᱟ ᱟᱠᱟᱫ ᱠᱷᱟᱱ ᱚᱠᱟ ᱨᱮᱠᱚ ᱦᱤᱡᱩᱜᱼᱟ? ᱯᱷᱮᱥᱵᱩᱠ ᱨᱤᱧ ᱯᱳᱥᱴ ᱞᱮᱫ ᱛᱟᱦᱮᱸᱫ, ᱩᱱᱠᱩ ᱨᱮᱦᱚᱸ ᱵᱟᱠᱚ ᱦᱮᱡ ᱞᱮᱱᱟ ᱛᱟᱦᱮᱸᱫ᱾ ᱵᱟᱠᱚ ᱦᱮᱡ ᱞᱮᱱᱟ? ᱦᱳᱭ᱾ ᱟᱫᱚ ᱟᱠᱚ ᱦᱚᱸᱠᱚ ᱯᱟᱨᱟᱵᱚᱜ ᱠᱟᱱ ᱠᱷᱟᱱ᱾ ᱟᱫᱚ ᱢᱮᱱ ᱜᱮᱭᱟ ᱠᱚ, ᱯᱟᱨᱟᱵᱽ ᱨᱮᱢᱟ ᱱᱤᱡᱮᱨ ᱚᱲᱟᱜ ᱨᱮᱢᱟ ᱵᱟᱭ ᱥᱤᱵᱤᱞᱟ᱾ ᱮᱴᱟᱜ ᱚᱲᱟᱜ ᱨᱮ ᱵᱟᱝ? ᱮᱴᱟᱜ ᱚᱲᱟᱜ ᱨᱮᱜᱮ ᱥᱤᱵᱤᱞ, ᱦᱳᱭ᱾ ᱦᱳᱭ ᱛᱚ᱾ ᱟᱫᱚ ᱪᱤᱠᱟᱹᱭᱟᱢ, ᱵᱟᱠᱚ ᱦᱮᱡ ᱩᱛᱟᱹᱨ ᱞᱮᱱᱠᱷᱟᱱ᱾ ᱴᱷᱤᱠ ᱜᱮᱭᱟ ᱛᱟᱵᱚᱱ, ᱛᱚᱵᱮ ᱛᱮᱦᱮᱧᱟᱜ ᱵᱷᱤᱰᱤᱭᱳ ᱫᱚ ᱚᱱᱮ ᱚᱱᱠᱟ ᱟᱹᱰᱤ ᱨᱟᱹᱥᱠᱟᱹ ᱨᱚᱢᱚᱡᱽ ᱛᱮᱜᱮ ᱟᱞᱮ ᱜᱚᱢᱦᱟ ᱯᱟᱨᱟᱵᱽ ᱞᱮ ᱢᱟᱱᱟᱣ ᱠᱮᱜᱼᱟ ᱛᱟᱵᱚᱱ, ᱟᱨ ᱟᱯᱮ ᱦᱚᱸ ᱱᱟᱜ ᱱᱟᱯᱟᱭ ᱛᱮᱜᱮ ᱢᱟᱱᱟᱣ ᱠᱟᱜ ᱯᱮ᱾ ᱟᱨ ᱫᱩᱠ ᱨᱮᱱᱟᱜ ᱠᱟᱛᱷᱟ ᱛᱟᱵᱚᱱ, ᱛᱮᱦᱮᱧ ᱟᱞᱮ ᱟᱹᱛᱩ ᱨᱮ ᱞᱟᱜᱽᱬᱮ ᱠᱚᱦᱚᱸ ᱵᱟᱠᱚ ᱮᱱᱮᱡ ᱠᱟᱱᱟ ᱛᱟᱵᱚᱱ ᱯᱟᱨᱟᱵᱽ ᱞᱮᱠᱟᱱ ᱫᱤᱱ ᱨᱮ, ᱚᱱᱟ ᱠᱟᱹᱴᱤᱡ ᱱᱟᱥᱮᱱᱟᱜ ᱫᱩᱠ ᱫᱷᱟᱨᱟ ᱵᱩᱡᱷᱟᱹᱜ ᱠᱟᱱᱟ᱾ ᱟᱨ ᱱᱮᱛᱟᱨ ᱢᱟ ᱞᱟᱜᱽᱬᱮ ᱮᱱᱮᱡ, ᱫᱚᱝ ᱮᱱᱮᱡ ᱠᱚᱦᱚᱸ ᱟᱹᱛᱩ ᱫᱤᱥᱚᱢ ᱠᱚᱨᱮ ᱦᱚᱸ ᱢᱟᱞᱚᱴ ᱪᱟᱵᱟ ᱤᱫᱤᱭᱮᱱᱟ ᱛᱟᱵᱚᱱ᱾ ᱱᱮᱛᱟᱨ ᱢᱟ ᱟᱹᱰᱤ ᱫᱩᱠ ᱠᱟᱛᱷᱟ᱾ ᱟᱨ ᱥᱮᱫᱟᱭ ᱞᱮᱠᱟ ᱚᱱᱟ ᱜᱚᱢᱦᱟ ᱯᱚᱨᱚᱵᱽ, ᱢᱟᱱᱮ, ᱟᱹᱛᱩ ᱴᱚᱞᱟ ᱯᱟᱲᱟ ᱚᱱᱠᱟ ᱨᱟᱹᱥᱠᱟᱹ ᱵᱟᱭ ᱵᱩᱡᱷᱟᱹᱜ ᱠᱟᱱᱟ᱾ ᱟᱫᱚ ᱚᱱᱟᱜᱮ ᱫᱩᱠ ᱨᱮᱱᱟᱜ ᱠᱟᱛᱷᱟ ᱛᱟᱵᱚᱱ᱾ ᱟᱫᱚ ᱚᱲᱟᱜ ᱨᱮᱫᱚ ᱟᱞᱮ ᱱᱟᱯᱟᱭ ᱛᱮᱜᱮ ᱞᱮ ᱢᱟᱱᱟᱣ ᱠᱮᱜᱼᱟ ᱜᱚᱢᱦᱟ ᱯᱚᱨᱚᱵᱽ ᱫᱚ ᱛᱟᱵᱚᱱ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱟ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾